ᱜᱟᱹᱰᱤ ᱛᱟᱵᱚ ᱥᱮᱴᱮᱨᱮᱱᱟ ᱟᱨ ᱞᱳᱰᱤᱝ ᱪᱟᱹᱞᱩ ᱩᱛᱟᱹᱨ ᱟᱠᱟᱱᱟ᱾ ᱛᱮᱦᱮᱧ ᱫᱚ ᱟᱹᱰᱤ ᱵᱷᱚᱭᱚᱝᱠᱚᱨ ᱵᱷᱳᱞᱴᱮᱡᱽ ᱵᱟᱲᱦᱟᱣ ᱟᱠᱟᱱᱟ, ᱚᱱᱠᱟ ᱵᱩᱡᱷᱟᱹᱜ ᱠᱟᱱᱟ᱾ ᱨᱩᱯ ᱢᱚᱨ ᱠᱚ ᱯᱩᱨᱟᱹ ᱜᱚᱥᱚ ᱩᱛᱟᱹᱨ ᱮᱱᱟ᱾ ᱥᱟᱱᱟᱢ ᱠᱚ ᱡᱚᱦᱟᱨ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱛᱤᱱᱟᱹᱜ ᱜᱮ ᱱᱟᱦᱟᱜ ᱛᱟᱵᱚᱱ ᱱᱚᱣᱟ ᱥᱤᱝᱜᱩ ᱢᱟᱨᱰᱤ ᱮᱱᱴᱟᱨᱴᱮᱱᱢᱮᱱᱴ ᱪᱮᱱᱮᱞ ᱨᱮ ᱵᱷᱤᱰᱤᱭᱳ ᱵᱚᱱ ᱧᱮᱞᱮᱜᱼᱟ, ᱡᱚᱛᱚ ᱠᱚᱜᱮ ᱟᱹᱰᱤ ᱟᱭᱢᱟ ᱥᱟᱨᱦᱟᱣ᱾ ᱟᱨ ᱚᱠᱚᱭ ᱠᱚᱵᱚᱱ ᱟᱹᱲᱤᱥᱚᱜ ᱠᱟᱱᱟ ᱯᱟᱪᱷᱮᱱ ᱱᱚᱣᱟ ᱪᱮᱱᱮᱞ ᱨᱮ ᱵᱞᱚᱜ ᱤᱧ ᱟᱹᱜᱩ ᱠᱮᱫ ᱫᱚ, ᱮᱱᱠᱷᱟᱱ ᱩᱱᱠᱩ ᱠᱚᱯᱮ ᱤᱠᱟᱹ ᱠᱟᱹᱧᱟ᱾ ᱤᱧ ᱱᱚᱝᱠᱟᱧ ᱩᱭᱦᱟᱹᱨ ᱵᱟᱲᱟ ᱠᱮᱜᱼᱟ, ᱛᱤᱱᱟᱹᱜ ᱜᱟᱱ ᱪᱚ ᱛᱟᱵᱚᱱ ᱟᱵᱚᱨᱮᱱ ᱢᱟ ᱫᱤᱱ ᱵᱷᱤᱰᱤᱭᱳ ᱠᱚ ᱧᱮᱞ ᱯᱟᱹᱨᱠᱟᱹᱣ ᱩᱛᱟᱹᱨ ᱟᱠᱟᱱᱟ, ᱢᱤᱫᱴᱟᱝ ᱵᱷᱤᱰᱤᱭᱳ ᱦᱚᱸ ᱵᱟᱠᱚ ᱢᱤᱥᱟ᱾ ᱮᱱᱠᱷᱟᱱ ᱮᱠ ᱥᱚᱯᱛᱟᱦᱚ ᱦᱚᱸ ᱵᱚᱫᱚᱜᱼᱟ, ᱢᱟᱱᱮ ᱢᱟ ᱵᱮᱥ ᱵᱟᱠᱚ ᱵᱩᱡᱷᱟᱹᱣ ᱜᱮᱭᱟ᱾ ᱚᱱᱟ ᱪᱤᱠᱟᱹᱧ ᱩᱭᱦᱟᱹᱨ ᱠᱮᱜᱼᱟ, ᱡᱟᱦᱟᱸ ᱜᱮ ᱱᱚᱣᱟ ᱪᱮᱱᱮᱞ ᱨᱮ ᱨᱮᱦᱚᱸ ᱵᱞᱚᱜ ᱟᱹᱜᱩ ᱦᱩᱭᱩᱜᱼᱟ ᱠᱤᱪᱷᱤ ᱫᱤᱱ, ᱟᱨ ᱦᱟᱱᱟ ᱪᱮᱱᱮᱞ ᱱᱟᱦᱟᱜ ᱨᱤᱠᱚᱵᱷᱟᱨᱤ ᱨᱩᱣᱟᱹᱲ ᱮᱱ ᱠᱷᱟᱱ, ᱢᱟᱱᱮ ᱜᱟᱱ ᱨᱩᱣᱟᱹᱲ ᱮᱱ ᱠᱷᱟᱱ ᱦᱟᱱᱟ ᱪᱮᱱᱮᱞ ᱨᱮᱜᱮ ᱱᱟᱦᱟᱜ ᱵᱞᱚᱜ ᱫᱚ ᱦᱤᱡᱩᱜᱼᱟ᱾ ᱱᱚᱣᱟ ᱪᱮᱱᱮᱞ ᱨᱮᱭᱟᱜ ᱫᱚ ᱱᱟᱦᱟᱜ ᱡᱚᱛᱚᱧ ᱰᱤᱞᱤᱴ ᱥᱟᱯᱷᱟᱭᱟ, ᱛᱟᱨᱯᱚᱨᱮ ᱟᱨᱦᱚᱸ ᱥᱮᱨᱮᱧ ᱠᱚᱜᱮ ᱱᱟᱦᱟᱜ ᱦᱤᱡᱩᱜᱼᱟ᱾ ᱟᱨ ᱱᱚᱣᱟ ᱠᱚᱯᱤᱨᱟᱭᱤᱴ ᱥᱴᱨᱟᱭᱤᱠ ᱧᱟᱢ ᱠᱷᱟᱹᱛᱤᱨ ᱛᱟᱵᱚᱱ ᱯᱷᱮᱥ ᱠᱚᱫᱚᱧ, ᱦᱳᱭ, ᱢᱩᱴᱷᱟᱹᱱ ᱠᱚ ᱪᱮᱧᱡᱽ ᱩᱛᱟᱹᱨ ᱟᱠᱟᱱᱟ᱾ ᱯᱩᱨᱟᱹ ᱫᱩᱠᱤᱧ ᱵᱩᱡᱷᱟᱹᱣᱮᱫᱼᱟ, ᱪᱤᱠᱟᱹᱭᱟᱢ ᱟᱨ᱾ ᱤᱧ ᱵᱟᱹᱧ ᱵᱷᱟᱹᱵᱤ ᱞᱮᱫᱼᱟ ᱛᱟᱵᱚᱱ ᱤᱱᱟᱹ ᱠᱚ ᱞᱟᱜᱟᱣ ᱛᱮ ᱥᱴᱨᱟᱭᱤᱠ ᱦᱤᱡᱩᱜᱼᱟ ᱢᱮᱱᱛᱮ ᱢᱟ᱾ ᱤᱧ ᱢᱟ ᱠᱟᱹᱡ ᱠᱟᱹᱡ ᱫᱷᱟᱨᱟ ᱜᱤᱧ ᱞᱟᱜᱟᱣ ᱞᱮᱫᱼᱟ, ᱟᱹᱰᱤ ᱰᱷᱮᱨ ᱦᱚᱸ ᱵᱟᱹᱧ ᱞᱟᱜᱟᱣ ᱟᱠᱟᱫᱼᱟ᱾ ᱟᱨ ᱵᱟᱲᱟᱭ ᱠᱮᱫ ᱠᱷᱟᱱ ᱢᱟᱧ ᱦᱩᱱᱟᱹᱝ ᱱᱚᱣᱟ ᱠᱷᱟᱹᱛᱤᱨ ᱥᱴᱨᱟᱭᱤᱠ ᱦᱤᱡᱩᱜᱼᱟ, ᱮᱱᱠᱷᱟᱱ ᱢᱟ ᱠᱟᱹᱡ ᱦᱩᱱᱟᱹᱝ ᱵᱟᱹᱧ ᱞᱟᱜᱟᱣᱟ᱾ ᱵᱟᱹᱧ ᱵᱟᱲᱟᱭ ᱞᱮᱫ ᱠᱷᱟᱹᱛᱤᱨ ᱜᱟᱹᱞᱛᱤ ᱠᱟᱹᱫᱟᱹᱧ᱾ ᱟᱨ ᱚᱱᱟ ᱯᱨᱚᱵᱞᱮᱢ ᱦᱩᱭᱱᱟ᱾ ᱟᱨ ᱱᱮᱠᱥᱴ ᱴᱟᱭᱤᱢ ᱚᱱᱟ ᱵᱟᱹᱧ ᱜᱟᱹᱞᱛᱤᱭᱟ ᱡᱟᱦᱟᱸ ᱜᱮ᱾ ᱟᱨ ᱵᱷᱟᱜᱮ ᱱᱚᱣᱟ ᱪᱮᱱᱮᱞ ᱛᱟᱵᱚ ᱛᱟᱦᱮᱱᱟ ᱢᱮᱱᱛᱮ ᱱᱤᱭᱟᱹ ᱪᱮᱱᱮᱞ ᱨᱮᱵᱚᱱ ᱧᱮᱯᱮᱞ ᱨᱚᱯᱚᱲ ᱵᱟᱲᱟᱜ ᱠᱟᱱᱟ᱾ ᱟᱨ ᱦᱟᱱᱟ ᱥᱩᱢᱩᱝ ᱜᱮ ᱠᱷᱟᱱ ᱢᱟ ᱦᱩᱱᱟᱹᱝ ᱵᱟᱭ ᱜᱟᱱᱚᱜᱼᱟ ᱦᱩᱱᱟᱹᱝ᱾ ᱪᱟᱵᱟᱭᱮᱱᱟ ᱢᱟᱱᱮ ᱯᱩᱨᱟᱹ ᱪᱟᱵᱟ᱾ ᱟᱭᱳ ᱫᱚ ᱵᱟᱭ ᱴᱷᱤᱠᱟᱹ ᱡᱚᱝ ᱠᱟᱱᱟ ᱚᱱᱟ ᱠᱚᱫᱚ᱾ ᱚᱱᱟ ᱠᱚᱯᱤᱨᱟᱭᱤᱴ ᱥᱴᱨᱟᱭᱤᱠ ᱤᱧ ᱢᱮᱱᱮᱫ ᱫᱚ, ᱚᱱᱟ ᱡᱟᱦᱟᱸ ᱪᱮᱱᱮᱞ ᱨᱮ, ᱤᱭᱩᱴᱩᱵᱽ ᱨᱮ ᱵᱷᱤᱰᱤᱭᱳ ᱵᱚᱱ ᱟᱲᱟᱜ ᱵᱟᱲᱟᱭᱟ, ᱦᱳᱭ᱾ ᱚᱱᱟ ᱛᱤᱧ ᱠᱷᱟᱨᱟᱯ ᱟᱠᱟᱱᱟ᱾ ᱵᱟᱭ ᱜᱟᱱᱚᱜ ᱠᱟᱱᱟ, ᱢᱟᱱᱮ ᱢᱤᱫ ᱥᱚᱯᱛᱟᱦᱚ ᱫᱤᱱ ᱫᱚ ᱵᱟᱭ ᱜᱟᱱᱚᱜᱼᱟ᱾ ᱱᱤᱛᱚᱜ ᱫᱚ? ᱦᱳᱭ᱾ ᱛᱤᱥ ᱮᱱᱟᱝ ᱦᱮᱡ ᱨᱩᱣᱟᱹᱲ ᱠᱟᱱᱟ? ᱢᱤᱫ ᱵᱚᱸᱜᱟᱧ ᱢᱮᱱᱟ, ᱢᱤᱫ ᱥᱚᱯᱛᱟᱦᱚ ᱯᱚᱨᱮ ᱩᱛᱟᱹᱨ᱾ ᱠᱷᱟᱱ ᱵᱟᱨᱭᱟ ᱛᱤᱧ ᱤᱧᱟᱹᱜ ᱫᱚ ᱤᱭᱩᱴᱩᱵᱽ ᱚᱱᱟ ᱚᱲᱟᱜ ᱛᱤᱧ᱾ ᱮᱱᱠᱷᱟᱱ ᱢᱤᱫᱴᱟᱝ ᱚᱲᱟᱜ ᱫᱚ ᱯᱩᱨᱟᱹ ᱥᱤᱧ ᱮᱱᱟ, ᱚᱸᱰᱮ ᱫᱚ ᱵᱚᱞᱚ ᱦᱚᱸ ᱵᱟᱭ ᱜᱟᱱᱚᱜᱼᱟ, ᱵᱟᱵᱚ ᱵᱚᱞᱚ ᱫᱟᱲᱮᱭᱟᱜᱼᱟ᱾ ᱮᱱᱠᱷᱟᱱ ᱚᱱᱟ ᱟᱨ ᱢᱤᱫᱴᱟᱝ ᱦᱩᱰᱤᱧ ᱫᱷᱟᱨᱟ, ᱚᱱᱟ ᱤᱭᱩᱴᱩᱵᱽ ᱚᱲᱟᱜ ᱨᱮᱫᱚ ᱜᱟᱱᱚᱜ ᱠᱟᱱᱟ᱾ ᱟᱫᱚ ᱚᱱᱟ ᱨᱤᱧ ᱟᱲᱟᱜ ᱵᱟᱲᱟᱭᱮᱫᱼᱟ, ᱚᱱᱟ ᱨᱮᱠᱚ ᱧᱮᱞᱮᱫ ᱵᱚᱱᱟ᱾ ᱟᱭᱳ ᱛᱟᱠᱚ ᱫᱚ ᱚᱱᱟ ᱵᱤᱥᱚᱭ ᱠᱚᱢᱟ ᱰᱷᱮᱨ ᱵᱟᱠᱚ ᱵᱟᱲᱟᱭᱟ, ᱵᱟᱹᱦᱩᱭ ᱵᱟᱲᱟᱭ ᱟᱠᱟᱫᱼᱟ ᱱᱟᱦᱟᱜ᱾ ᱟᱨ ᱱᱚᱣᱟ ᱤᱭᱩᱴᱩᱵᱽ ᱵᱤᱥᱚᱭ ᱛᱮᱢᱟ ᱰᱷᱮᱨ ᱱᱟᱦᱟᱜ ᱵᱟᱠᱚ ᱵᱟᱲᱟᱭᱟ ᱛᱟᱵᱚᱱ, ᱢᱟᱱᱮ ᱟᱹᱛᱩ ᱫᱤᱥᱚᱢ ᱦᱚᱲ ᱠᱚᱢᱟ, ᱟᱭᱳ ᱠᱚ ᱵᱟᱵᱟ ᱠᱚᱢᱟ ᱠᱚᱢ ᱫᱷᱟᱨᱟ ᱠᱚ ᱚᱞ ᱟᱠᱟᱱᱟ ᱪᱮ, ᱟᱨ ᱚᱞ ᱯᱟᱲᱦᱟᱣ ᱫᱷᱟᱨᱟ ᱦᱚᱲ ᱠᱚᱫᱚ ᱱᱚᱣᱟ ᱵᱤᱥᱚᱭ ᱦᱚᱸᱠᱚ ᱵᱟᱲᱟᱭ ᱜᱮᱭᱟ᱾ ᱟᱫᱚ ᱱᱤᱛᱚᱜ ᱱᱟᱦᱟᱜ ᱞᱤᱧ ᱥᱮᱱᱚᱜ ᱞᱟᱹᱜᱤᱫ ᱵᱟᱹᱦᱩ ᱛᱟᱹᱞᱤᱧ ᱵᱚᱦᱚᱲᱫᱟ ᱵᱟᱡᱟᱨ, ᱠᱤᱨᱤᱧ ᱟᱹᱜᱩᱭᱟᱞᱤᱧ ᱠᱚᱨᱠᱚᱴ, ᱚᱱᱟ ᱫᱚ ᱴᱤᱧ ᱠᱟᱱᱟ, ᱱᱚᱜᱼᱚᱭ ᱱᱚᱣᱟ ᱡᱤᱱᱤᱥ ᱛᱟᱵᱚ ᱠᱚᱨᱠᱚᱴ ᱤᱧ ᱢᱮᱱᱮᱫᱼᱟ, ᱱᱚᱜᱼᱚᱭ ᱱᱚᱣᱟ ᱴᱤᱱ᱾ ᱡᱟᱦᱟᱸ ᱞᱮᱠᱟ ᱦᱟᱱᱛᱮ ᱠᱷᱚᱱ ᱫᱟᱜ ᱞᱤᱸᱡᱤ ᱦᱤᱡᱩᱜ ᱵᱟᱠᱷᱨᱟ ᱱᱟᱦᱟᱜ ᱞᱟᱜᱟᱣ ᱦᱩᱭᱩᱜ ᱠᱟᱱᱟ, ᱚᱱᱟ ᱡᱤᱱᱤᱥ ᱠᱟᱱᱟ᱾ ᱢᱚᱜᱽᱨᱟ ᱪᱮ ᱴᱟᱹᱞᱤ, ᱚᱱᱟ ᱪᱮᱛᱟᱱ ᱪᱮᱛᱟᱱ ᱛᱮ ᱱᱟᱦᱟᱜ ᱞᱮ ᱦᱟᱹᱨᱩᱵᱟ᱾ ᱚᱱᱟ ᱢᱚᱜᱽᱨᱟ, ᱴᱟᱹᱞᱤ ᱢᱚᱜᱽᱨᱟ᱾ ᱚᱱᱟ ᱠᱚ ᱱᱟᱦᱟᱜ ᱞᱤᱧ ᱡᱳᱜᱟᱡᱳᱜᱽ ᱛᱟᱨᱟᱭᱟ, ᱡᱩᱫᱤ ᱛᱮᱦᱮᱧ ᱜᱮ ᱧᱟᱢᱚᱜ ᱠᱷᱟᱱ, ᱛᱮᱦᱮᱧ ᱜᱮ ᱱᱟᱦᱟᱜ ᱞᱤᱧ ᱠᱤᱨᱤᱧ ᱛᱟᱨᱟᱭᱟ᱾ ᱟᱨ ᱵᱟᱭ ᱧᱟᱢᱚᱜ ᱠᱷᱟᱱ ᱯᱚᱨᱢᱟᱥ ᱠᱟᱜᱼᱟ ᱞᱤᱧ, ᱜᱟᱯᱟ ᱢᱮᱭᱟᱝ ᱨᱮ ᱱᱟᱦᱟᱜ ᱟᱹᱜᱩ ᱦᱩᱭᱩᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 11ᱴᱟ᱾ ᱫᱟᱠᱟ ᱠᱚᱫᱚ ᱵᱟᱹᱧ ᱡᱚᱢ ᱟᱠᱟᱫ, ᱚᱱᱟ ᱪᱤᱱᱛᱟᱹ ᱛᱮ ᱵᱚᱦᱚᱲᱫᱟ ᱥᱮᱫ ᱨᱮ ᱱᱟᱦᱟᱜ ᱥᱚᱠᱛᱚ ᱧᱚᱜ ᱨᱮᱸᱜᱮᱡ ᱠᱷᱟᱱ ᱞᱤᱧ ᱡᱚᱢ ᱛᱟᱨᱟᱭᱟ᱾ ᱟᱨ ᱵᱟᱵᱟ ᱟᱨ ᱵᱩᱰᱷᱤ ᱟᱭᱳ ᱫᱚ ᱵᱟᱦᱨᱮ ᱥᱮᱫ ᱨᱮ ᱢᱮᱱᱟᱜ ᱠᱤᱱᱟ, ᱢᱤᱥᱛᱨᱤ ᱠᱚ ᱚᱱᱛᱮ ᱨᱮᱜᱮ ᱢᱮᱱᱟᱜ ᱠᱚᱣᱟ᱾ ᱟᱫᱚ ᱱᱤᱛᱚᱜ ᱡᱚᱛᱚ ᱱᱟᱦᱟᱜ ᱚᱱᱟ ᱛᱤᱱᱟᱹᱜ ᱛᱤᱱᱟᱹᱜ ᱫᱚᱨᱠᱟᱨ ᱚᱱᱟ ᱠᱚᱧ ᱚᱞ ᱴᱷᱤᱠᱮᱜᱼᱟ ᱛᱟᱵᱚᱱ᱾ ᱟᱨ ᱩᱱᱠᱩ ᱥᱟᱶ ᱠᱚᱫᱚ ᱱᱤᱛᱚᱜ ᱫᱚ ᱧᱮᱯᱮᱞ ᱠᱚᱫᱚ ᱵᱟᱝ, ᱵᱚᱦᱚᱲᱫᱟ ᱢᱟᱲᱟᱝ ᱵᱚᱱ ᱥᱮᱱᱚᱜᱼᱟ᱾ ᱥᱤᱛᱩᱝ ᱱᱟᱦᱟᱜ ᱰᱷᱮᱨᱚᱜᱼᱟ, ᱵᱟᱝᱠᱷᱟᱱ ᱚᱱᱟ ᱠᱤᱨᱤᱧ ᱟᱹᱜᱩ ᱠᱟᱛᱮᱱ ᱦᱮᱡ ᱨᱩᱣᱟᱹᱲ ᱠᱟᱛᱮ ᱱᱟᱦᱟᱜ ᱩᱱᱠᱩ ᱥᱟᱶ ᱫᱚᱵᱚᱱ ᱨᱚᱯᱚᱲᱟ᱾ ᱜᱟᱹᱰᱤ ᱠᱚ ᱱᱚᱜᱼᱚᱭ ᱚᱰᱚᱠ ᱨᱮᱰᱤ ᱩᱛᱟᱹᱨ ᱟᱠᱟᱫ ᱞᱤᱧ᱾ ᱟᱨ ᱵᱟᱹᱦᱩ ᱦᱟᱱᱛᱮ ᱨᱮ ᱚᱰᱚᱠ ᱮᱱᱟ᱾ ᱪᱚᱥᱢᱟ ᱠᱚᱢ ᱥᱟᱵᱟᱣ ᱠᱮᱜᱼᱟ ᱛᱚ? ᱦᱳᱭ᱾ ᱫᱟᱜ ᱠᱚ ᱟᱨᱦᱚᱸ ᱛᱮᱛᱟᱝ ᱢᱮᱭᱟ ᱵᱩᱰᱷᱤ ᱟᱭᱳ ᱦᱚᱲ᱾ ᱵᱚᱦᱚᱲᱫᱟ ᱞᱤᱧ ᱥᱮᱴᱮᱨ ᱮᱱᱟ᱾ ᱟᱨ ᱫᱟᱠᱟ ᱢᱟᱲᱟᱝ ᱞᱤᱧ ᱡᱚᱢ ᱧᱚᱜᱟ᱾ ᱦᱮᱡ ᱛᱮᱜᱮ ᱨᱮᱸᱜᱮᱡ ᱠᱤᱫᱤᱧᱟ, ᱚᱲᱟᱜ ᱫᱚ ᱵᱟᱭ ᱨᱮᱸᱜᱮᱡ ᱠᱟᱱᱟ ᱛᱟᱦᱮᱸᱫ, ᱥᱤᱛᱩᱝ ᱤᱫᱤ ᱠᱟᱛᱮ ᱯᱟᱞᱮᱱ᱾ ᱡᱚᱢᱟᱜ ᱠᱚ ᱵᱟᱝ ᱫᱟᱠᱟ᱾ ᱪᱮᱫ ᱟᱢ ᱦᱚᱸ ᱵᱟᱢ ᱡᱚᱢ ᱟᱠᱟᱫᱼᱟ? ᱥᱟᱹᱨᱤ ᱠᱟᱛᱷᱟ, ᱵᱟᱱᱟ ᱦᱚᱲ ᱵᱟᱹᱞᱤᱧ ᱡᱚᱢ ᱟᱠᱟᱫ ᱛᱟᱵᱚᱱᱟ᱾ ᱟᱭᱴᱮᱢ ᱥᱮᱴᱮᱨ ᱮᱱᱟ ᱛᱟᱵᱚ ᱵᱟᱹᱦᱩ ᱞᱟᱹᱜᱤᱫ ᱦᱚᱸ᱾ ᱡᱚᱢ ᱪᱟᱵᱟ ᱫᱟᱲᱮᱭᱟᱜᱼᱟᱢ ᱪᱮ ᱵᱟᱝ? ᱦᱳᱭ᱾ ᱯᱩᱨᱟᱹ ᱠᱚᱱᱯᱷᱤᱰᱮᱱᱥ ᱥᱚᱦᱚᱭ ᱢᱮᱱ ᱠᱮᱜᱼᱟ᱾ ᱡᱤᱞ ᱫᱟᱠᱟ ᱠᱚᱫᱚ ᱵᱟᱹᱞᱤᱧ ᱡᱚᱢᱮᱫ ᱛᱟᱵᱚᱱ, ᱥᱟᱫᱟ ᱢᱤᱞ ᱜᱮ ᱱᱟᱜ ᱞᱤᱧ ᱡᱚᱢᱮᱫ᱾ ᱫᱟᱠᱟ ᱠᱚ ᱡᱚᱢ ᱦᱩᱭ ᱠᱟᱛᱮᱫ ᱟᱨ ᱢᱤᱫᱴᱟᱝ ᱫᱚᱠᱟᱱ ᱞᱤᱧ ᱦᱮᱡ ᱮᱱᱟ, ᱢᱚᱜᱽᱨᱟ ᱠᱤᱨᱤᱧ᱾ ᱧᱮᱞ ᱦᱚᱪᱚᱭᱮᱫ ᱵᱚᱱᱟᱹᱧ ᱚᱠᱟ ᱫᱚ ᱢᱚᱜᱽᱨᱟ ᱞᱮ ᱢᱮᱛᱟᱜᱟᱜ ᱠᱟᱱᱟ᱾ ᱱᱚᱜᱼᱚᱭ ᱱᱚᱣᱟ ᱡᱤᱱᱤᱥ ᱜᱮ ᱱᱟᱜ ᱛᱟᱵᱚᱱ ᱢᱚᱜᱽᱨᱟ ᱞᱮ ᱢᱮᱛᱟᱜᱟᱜ ᱠᱟᱱᱟ, ᱟᱨ ᱱᱚᱣᱟ ᱜᱮ ᱱᱟᱜ ᱞᱤᱧ ᱤᱫᱤ ᱞᱟᱹᱜᱤᱫ᱾ ᱟᱨ ᱱᱚᱣᱟ ᱫᱚ ᱢᱤᱫᱴᱟᱝ ᱯᱤᱥ ᱫᱚ 40 ᱴᱟᱠᱟ ᱠᱟᱛᱮᱱ᱾ ᱟᱹᱞᱤᱧ ᱞᱤᱧ ᱤᱫᱤ ᱠᱚᱣᱟ ᱱᱟᱦᱟᱜ 105 ᱯᱤᱥ᱾ ᱜᱟᱹᱰᱤ ᱵᱟᱞᱟ ᱞᱤᱧ ᱛᱟᱺᱜᱤ ᱟᱠᱟᱫᱮᱭᱟ, ᱟᱨ ᱩᱱᱤ ᱦᱮᱡ ᱮᱱ ᱠᱷᱟᱱᱮ ᱞᱳᱰᱤᱝ ᱩᱛᱟᱹᱨ ᱦᱩᱭᱩᱜᱼᱟ ᱟᱨ ᱨᱩᱣᱟᱹᱲᱟᱞᱤᱧ ᱛᱟᱵᱚᱱ᱾ ᱚᱱᱠᱟ ᱫᱚ ᱦᱟᱸᱜ ᱡᱚᱛᱚᱣᱟᱜ ᱞᱤᱧ ᱠᱤᱨᱤᱧ ᱦᱩᱭ ᱠᱮᱫ, ᱠᱷᱟᱹᱞᱤ ᱵᱟᱨᱭᱟ ᱡᱤᱱᱤᱥ ᱠᱤᱨᱤᱧ ᱜᱮ ᱱᱟᱦᱟᱜ ᱞᱤᱧ ᱦᱮᱡ ᱟᱠᱟᱱ, ᱠᱚᱨᱠᱚᱴ ᱟᱨ ᱱᱚᱜᱼᱚᱭ ᱱᱚᱣᱟ ᱢᱚᱜᱽᱨᱟ᱾ ᱜᱟᱹᱰᱤ ᱛᱟᱵᱚ ᱥᱮᱴᱮᱨᱮᱱᱟ ᱟᱨ ᱞᱳᱰᱤᱝ ᱪᱟᱹᱞᱩ ᱩᱛᱟᱹᱨ ᱟᱠᱟᱱᱟ᱾ ᱱᱩᱭ ᱜᱮ ᱜᱟᱹᱰᱤ ᱢᱟᱹᱞᱤᱠ ᱫᱚ᱾ ᱦᱳᱭ, ᱱᱚᱣᱟ ᱫᱚ ᱦᱩᱱᱟᱹᱝ ᱱᱩᱠᱤᱱᱟᱜ ᱠᱟᱹᱢᱤ ᱫᱚ ᱵᱟᱝ ᱠᱟᱱᱟ ᱛᱟᱦᱮᱱ, ᱟᱫᱚ ᱠᱤᱱ ᱩᱭᱦᱟᱹᱨ ᱠᱮᱜᱼᱟ ᱟᱵᱚᱣᱟᱜ ᱜᱮ ᱦᱩᱭᱩᱜᱼᱟ᱾ ᱟᱵᱚ ᱜᱮᱵᱚᱱ ᱡᱚᱢ ᱢᱤᱫᱟ᱾ ᱦᱳᱭ, ᱚᱱᱟ ᱪᱤᱠᱟᱹ ᱮᱴᱟᱜ ᱠᱚᱫᱚ ᱵᱟᱞᱮ ᱜᱚᱜ ᱦᱚᱪᱚᱭᱮᱫ ᱠᱚᱣᱟ᱾ ᱚᱱᱟ ᱫᱚ ᱟᱹᱰᱤ ᱜᱟᱱ ᱱᱟᱦᱟᱜ ᱵᱷᱟᱹᱨᱤ ᱦᱩᱭ ᱠᱟᱱᱟ ᱛᱟᱵᱚ, ᱟᱨ ᱠᱤᱪᱷᱤ ᱜᱟᱱ ᱥᱟᱨᱮᱡ ᱟᱠᱟᱱᱟ, 105ᱴᱤ ᱱᱟᱦᱟᱜ ᱞᱮ ᱤᱫᱤᱭᱮᱫ ᱫᱚ᱾ ᱟᱪᱪᱷᱟ, ᱟᱹᱵᱤᱱ ᱵᱷᱟᱹᱨᱤ ᱦᱟᱛᱟᱲ ᱵᱤᱱ ᱛᱟᱵᱚ, ᱦᱮᱸ? ᱦᱳᱭ, ᱟᱹᱞᱤᱧ ᱚᱱᱛᱮ ᱟᱨ ᱠᱤᱪᱷᱤ ᱜᱟᱱ ᱥᱟᱨᱮᱡᱟᱜ ᱞᱤᱧ ᱠᱤᱨᱤᱧ ᱦᱩᱭᱟ, ᱟᱨ ᱚᱱᱛᱮ ᱨᱮᱵᱚᱱ ᱧᱟᱯᱟᱢᱟ, ᱚᱸᱰᱮ ᱵᱚ ᱞᱳᱰᱤᱝ ᱟᱨ ᱵᱚ ᱪᱟᱞᱟᱜᱼᱟ᱾ ᱟᱹᱞᱤᱧ ᱞᱤᱧ ᱢᱟᱲᱟᱝ ᱦᱟᱛᱟᱲᱚᱜᱼᱟ ᱛᱟᱵᱚᱱ ᱟᱨ ᱢᱤᱫᱴᱟᱝ ᱫᱚᱠᱟᱱ, ᱟᱨ ᱫᱟᱜ ᱠᱚ ᱛᱮᱛᱟᱝ ᱠᱮᱫ ᱞᱤᱧᱟ, ᱱᱩᱭ ᱫᱚᱠᱟᱱᱟᱜ ᱱᱚᱰᱮ ᱵᱟᱭ ᱵᱮᱵᱚᱥᱛᱷᱟ ᱟᱫ ᱞᱤᱧᱟ, ᱪᱟᱵᱟᱭᱮᱱᱟᱭ ᱢᱮᱱᱮᱫ᱾ ᱪᱚᱞᱚ, ᱟᱨ ᱚᱱᱛᱮ ᱨᱮᱞᱤᱧ ᱠᱤᱨᱤᱧ ᱦᱟᱛᱟᱲᱟ, ᱱᱩᱠᱤᱱ ᱠᱤᱱ ᱦᱩᱭ ᱠᱮᱫ ᱠᱷᱟᱱ ᱚᱱᱛᱮ ᱨᱮ ᱞᱳᱰᱤᱝ ᱟᱞᱮ ᱟᱨ ᱢᱤᱫ ᱫᱷᱟᱣ ᱛᱮᱞᱮ ᱥᱮᱱᱚᱜᱼᱟ᱾ ᱛᱮᱦᱮᱧ ᱫᱚ ᱟᱹᱰᱤ ᱵᱷᱚᱭᱚᱝᱠᱟᱨ ᱵᱷᱳᱞᱴᱮᱡᱽ ᱵᱟᱲᱦᱟᱣ ᱠᱟᱱᱟ, ᱚᱱᱠᱟ ᱵᱩᱡᱷᱟᱹᱜ ᱠᱟᱱᱟ᱾ ᱨᱩᱯ ᱢᱚᱦᱚᱨ ᱠᱚ ᱯᱩᱨᱟᱹ ᱜᱚᱥᱚ ᱩᱛᱟᱹᱨ ᱮᱱᱟ᱾ ᱚᱱᱟ ᱰᱟᱭᱨᱤᱭᱟ ᱵᱮᱢᱟᱨ ᱠᱚ ᱡᱟᱦᱟᱸ ᱞᱮᱠᱟᱢ ᱪᱮᱸᱜᱷᱟ ᱧᱚᱜ ᱠᱚᱜᱼᱟ, ᱚᱱᱠᱟ ᱜᱚᱥᱚ ᱢᱟᱱᱮ ᱵᱩᱡᱷᱟᱹᱜ ᱠᱟᱱᱟ᱾ ᱛᱚ ᱨᱩᱯ ᱦᱚᱸᱯᱮ ᱴᱷᱤᱠᱟᱹᱭᱮᱫ ᱜᱮᱭᱟ ᱧᱮᱞᱛᱮ᱾ ᱟᱨ ᱱᱚᱜᱼᱚᱭ ᱞᱤᱧ ᱧᱩ ᱧᱚᱜᱮᱫ ᱛᱟᱵᱚᱱ ᱥᱯᱨᱟᱭᱤᱴ, ᱱᱟᱥᱮ ᱨᱮᱦᱚᱸ ᱨᱮᱭᱟᱲ ᱧᱚᱜᱚᱜ ᱛᱟᱹᱞᱤᱧ ᱦᱚᱲᱢᱚ ᱠᱚ᱾ ଭାଇ ନମସ୍କାର। ନମସ୍କାର। ଆମର କର୍କଟ ରେଡ଼ି କରନ୍ତୁ 25 ଫୁଟ। ᱱᱚᱜᱼᱚᱭ ᱛᱟᱵᱚᱱ ᱜᱩᱲᱭᱟᱹ ᱨᱚᱲᱮᱫ ᱞᱤᱧᱟ ᱠᱚ, 1 ᱯᱷᱩᱴ ᱨᱮ ᱱᱚᱣᱟ ᱫᱚ ᱫᱟᱢ 55 ᱴᱟᱠᱟ ᱠᱟᱛᱮ ᱱᱟᱦᱟᱜ ᱞᱤᱧ ᱤᱫᱤᱭᱮᱫᱼᱟ᱾ ᱡᱚᱛᱚᱣᱟᱜ ᱠᱤᱨᱤᱧ ᱦᱩᱭᱱᱟ᱾ ᱟᱨ ᱡᱟᱦᱟᱸ ᱞᱤᱧ ᱠᱤᱨᱤᱧ ᱠᱟᱜᱼᱟ, ᱡᱟᱦᱟᱸ ᱡᱤᱱᱤᱥ ᱠᱚ ᱡᱚᱛᱚ ᱚᱱᱟ ᱜᱟᱹᱰᱤ ᱨᱮᱞᱤᱧ ᱵᱷᱟᱹᱨᱤ ᱠᱟᱫᱟ ᱛᱟᱵᱚᱱ᱾ ᱡᱟᱦᱟᱸ ᱜᱟᱹᱰᱤ ᱛᱮ ᱢᱚᱜᱽᱨᱟ ᱪᱟᱞᱟᱣ ᱮᱱᱟ, ᱚᱱᱟ ᱜᱟᱹᱰᱤ ᱨᱮ ᱱᱤᱛᱚᱜ ᱟᱹᱞᱤᱧ ᱯᱷᱤᱨᱤ ᱫᱷᱟᱨᱟ ᱞᱤᱧ ᱥᱮᱱᱚᱜᱼᱟ᱾ ᱵᱮᱫᱷᱟᱣ ᱴᱷᱤᱠ ᱮᱱᱟᱞᱤᱧ᱾ ᱟᱢ ᱵᱮᱫᱷᱟᱣ ᱨᱮ ᱢᱮᱱᱟᱢ ᱯᱟᱞᱮᱫ? ᱵᱟᱝ, ᱟᱢ ᱫᱚ ᱟᱞᱚᱢ ᱵᱮᱫᱷᱟᱣᱟ, ᱫᱩᱨᱵᱚᱞ ᱫᱷᱟᱨᱟ ᱦᱚᱲ ᱠᱟᱱᱟᱢ, ᱥᱟᱦᱮᱫ ᱠᱚ ᱴᱷᱟᱠᱮᱫ ᱮᱢᱟᱱᱚᱜᱼᱟ᱾ ᱨᱩᱢᱟᱞ ᱞᱮᱠᱟᱱᱟᱜ ᱜᱟᱢᱪᱷᱟ ᱠᱟᱱᱟ᱾ ᱵᱟᱝ ᱮᱨᱚ, ᱥᱟᱦᱮᱫ ᱠᱚ ᱵᱚᱱᱫ ᱮᱢᱟᱱ ᱠᱟᱱᱟ᱾ ᱟᱢ ᱫᱚ, ᱱᱩᱭ ᱫᱚ ᱵᱟᱹᱞᱤᱧ ᱵᱮᱫᱷᱟᱣ ᱦᱚᱪᱚᱭᱟ᱾ ᱛᱚ ᱱᱤᱛᱚᱜ ᱫᱚ ᱥᱤᱫᱷᱟᱹ ᱵᱚᱱ ᱢᱚᱰᱷᱟᱭᱮᱱᱟ ᱞᱤᱯᱤ ᱜᱷᱩᱴᱩ᱾ ᱚᱲᱟᱜ ᱦᱚᱲ ᱵᱟᱠᱷᱨᱟ ᱠᱚᱫᱚ ᱧᱩᱣᱟᱜ ᱠᱚᱫᱚ ᱪᱮᱫ ᱦᱚᱸ ᱵᱟᱹᱧ ᱟᱹᱜᱩ ᱞᱮᱫᱼᱟ᱾ ᱟᱞᱮ ᱥᱮᱱ ᱫᱚ ᱛᱮᱦᱮᱧ ᱫᱚ ᱠᱚᱨᱮᱱᱴ ᱵᱟᱭ ᱛᱟᱦᱮᱸ ᱞᱮᱱᱟ᱾ ᱥᱮᱛᱟᱜ 8ᱴᱟ ᱠᱷᱚᱱ 2ᱴᱟ ᱫᱷᱟᱹᱵᱤᱡ ᱠᱚ ᱢᱮᱱ ᱞᱮᱫᱼᱟ, ᱚᱱᱮ 3ᱴᱟ ᱩᱛᱟᱹᱨ ᱦᱮᱡ ᱟᱠᱟᱱᱟ᱾ ᱮᱱᱠᱷᱟᱱ ᱵᱚᱦᱚᱲᱫᱟ ᱵᱟᱡᱟᱨ ᱨᱮᱦᱚᱸ ᱵᱟᱭ ᱛᱟᱦᱮᱸ ᱞᱮᱱᱟ ᱠᱚᱨᱮᱱᱴ᱾ ᱵᱚᱦᱚᱲᱫᱟ, ᱨᱟᱭᱨᱚᱝᱯᱩᱨ ᱟᱨ ᱟᱞᱮ ᱥᱮᱱ᱾ ᱮᱱᱠᱷᱟᱱ ᱡᱟᱦᱟᱸ ᱛᱤᱱᱟᱹᱜ ᱫᱚᱠᱟᱱ ᱠᱚᱨᱮ ᱜᱮ ᱩᱱᱠᱩ ᱴᱷᱚᱱᱰᱟ ᱫᱚᱠᱟᱱ ᱵᱟᱞᱟ ᱠᱚᱦᱚᱸ ᱡᱚᱛᱚ ᱛᱟᱠᱚ ᱞᱚᱞᱚ ᱜᱮ ᱛᱟᱦᱮᱸ ᱞᱮᱱᱟ, ᱚᱱᱟ ᱠᱚ ᱵᱟᱭ ᱨᱮᱭᱟᱲ ᱠᱟᱱᱟ ᱧᱩ ᱡᱤᱱᱤᱥ ᱠᱚ᱾ ᱨᱟᱸᱜᱟᱭᱮᱱᱟᱢ ᱪᱮ ᱛᱟᱵᱚ ᱠᱟᱹᱢᱤ ᱛᱮ? ᱡᱤᱨᱟᱹᱣ ᱧᱚᱜᱚᱜ ᱢᱮ᱾ ᱡᱟᱹᱯᱤᱫ ᱵᱷᱟᱜᱟᱣ ᱮᱱᱟᱭ ᱫᱩᱲᱩᱵ ᱠᱟᱛᱮᱫ ᱜᱮ᱾ ᱠᱚᱲᱟ ᱧᱚᱜ ᱜᱮᱭᱟᱭ ᱛᱟᱵᱚᱱ ᱵᱟᱵᱟ ᱫᱚ᱾ ᱟᱨ ᱵᱟᱞᱮ ᱯᱩᱨᱟᱹᱣ ᱫᱟᱲᱮᱭᱟᱜ ᱠᱟᱱᱟ ᱛᱟᱵᱚᱱ, ᱱᱚᱜᱼᱚᱭ ᱱᱤᱱᱟᱹᱜ ᱥᱟᱨᱮᱡ ᱟᱠᱟᱱᱟ, ᱠᱚᱨᱮᱱᱴ ᱵᱟᱝᱛᱮ ᱱᱚᱣᱟ ᱚᱥᱩᱵᱤᱫᱷᱟ᱾ ᱟᱨ ᱵᱟᱝᱠᱷᱟᱱ ᱛᱮᱦᱮᱧ ᱛᱮᱫᱚ ᱠᱚᱢᱯᱞᱤᱴ ᱠᱚᱜᱼᱟ ᱦᱩᱱᱟᱹᱝ᱾ ᱛᱮᱦᱮᱧ ᱫᱚ ᱯᱩᱨᱟᱹ ᱠᱚᱢ ᱜᱮ ᱠᱟᱹᱢᱤ ᱩᱛᱟᱹᱨ ᱟᱠᱟᱱᱟ᱾ ᱠᱚᱨᱮᱱᱴ ᱵᱷᱚᱨᱥᱟ ᱵᱟᱭ ᱜᱟᱱ ᱫᱷᱟᱨᱟᱜ ᱠᱟᱱᱟ ᱜᱟᱱ ᱜᱮ᱾ ᱯᱩᱰᱜᱩ, ᱟᱞᱚᱢ ᱵᱚᱛᱚᱨᱚᱜᱼᱟ, ᱨᱚᱡᱚ ᱯᱚᱨᱚᱵᱽ ᱥᱮᱴᱮᱨᱚᱜ ᱠᱟᱱᱟ, ᱵᱟᱞᱮ ᱪᱮᱠᱟ ᱢᱮᱭᱟ ᱱᱟᱦᱟᱜ, ᱪᱮ? ᱵᱷᱤᱰᱤᱭᱳ ᱵᱮᱱᱟᱣ ᱵᱟᱠᱷᱨᱟ ᱛᱮ ᱟᱵᱚ ᱱᱚᱜᱼᱚ ᱱᱚᱝᱠᱟ ᱞᱟᱭᱤᱴ ᱞᱮ ᱥᱮᱴᱤᱝ ᱠᱮᱜᱼᱟ, ᱵᱟᱨ ᱞᱟᱭᱤᱴ᱾ ᱵᱩᱰᱷᱤ ᱟᱭᱳ ᱦᱤᱡᱩᱜ ᱠᱟᱱᱟ ᱡᱷᱤᱞᱤᱢᱤᱞᱤ ᱥᱴᱮᱡᱽ ᱛᱟᱞᱟᱛᱮ᱾ ᱫᱮᱞᱟ ᱟᱹᱵᱤᱱᱟᱜ ᱡᱟᱭᱜᱟ ᱦᱟᱢᱮᱴ ᱵᱤᱱ ᱱᱚᱛᱮ ᱨᱮ᱾ ᱱᱚᱛᱮ ᱨᱮ ᱫᱩᱠ ᱠᱷᱚᱵᱚᱨᱤᱧ ᱞᱟᱹᱭ ᱧᱚᱜ ᱟᱢᱟ᱾ ᱟᱵᱚᱣᱟᱜ ᱤᱭᱩᱴᱩᱵᱽ ᱚᱲᱟᱜ ᱢᱮᱱᱟᱜ ᱫᱚ ᱛᱟᱵᱚᱱ᱾ ᱪᱮᱫ ᱚᱲᱟᱜ? ᱤᱭᱩᱴᱩᱵᱽ ᱚᱲᱟᱜ᱾ ᱚᱱᱟ ᱵᱷᱤᱰᱤᱭᱳ ᱠᱚ ᱡᱟᱦᱟᱸ ᱨᱮᱵᱚᱱ ᱟᱲᱟᱜᱮᱜᱼᱟ ᱵᱚᱱ, ᱚᱱᱟ ᱛᱟᱵᱚᱱ ᱠᱷᱟᱨᱟᱯ ᱟᱠᱟᱱᱟ, ᱢᱟᱱᱮ ᱥᱤᱧ ᱪᱟᱹᱵᱤ ᱠᱟᱜ ᱵᱚᱱᱟ ᱠᱚ᱾ ᱚᱸᱰᱮ ᱫᱚ ᱵᱟᱵᱚ ᱵᱚᱞᱚ ᱫᱟᱲᱮᱭᱟᱜᱼᱟ᱾ ᱪᱮᱫ ᱞᱟᱹᱜᱤᱫ? ᱚᱸᱰᱮ ᱚᱱᱮ ᱴᱨᱮᱱ ᱮᱠᱥᱤᱰᱮᱱᱴ ᱛᱮ ᱵᱚᱸᱜᱟᱭᱮᱱ ᱫᱚᱠᱚ ᱦᱚᱲ ᱠᱚ᱾ ᱚᱱᱟ ᱠᱚᱧ ᱫᱮᱠᱷᱟᱣ ᱟᱠᱟᱫ ᱫᱚ ᱠᱟᱹᱴᱤᱡ ᱠᱟᱹᱴᱤᱡ, ᱚᱱᱟ ᱩᱱᱠᱩ ᱤᱭᱩᱴᱩᱵᱽ ᱵᱟᱞᱟ ᱵᱟᱠᱚ ᱠᱩᱥᱤᱭᱟᱫᱟ ᱯᱟᱞᱮᱱ᱾ ᱵᱟᱠᱚ ᱠᱩᱥᱤᱭᱟᱫᱟ ᱵᱟ, ᱟᱠᱚᱣᱟᱜ ᱱᱤᱭᱚᱢ ᱢᱮᱱᱟᱜᱼᱟ ᱚᱱᱠᱟ, ᱡᱮ ᱚᱱᱟ ᱠᱚᱫᱚ ᱵᱟᱢ ᱟᱲᱟᱜ ᱫᱟᱲᱮᱭᱟᱜᱼᱟ᱾ ᱟᱫᱚ ᱤᱧ ᱢᱟ ᱚᱱᱟ ᱵᱟᱹᱧ ᱵᱟᱲᱟᱭᱟ ᱛᱟᱦᱮᱸᱫ᱾ ᱮᱱᱠᱷᱟᱱ ᱪᱟᱹᱵᱤ ᱠᱟᱹᱫᱤᱧᱟ ᱠᱚ, ᱢᱟᱱᱮ ᱪᱟᱹᱵᱤ ᱠᱟᱫᱟ, ᱟᱨ ᱵᱟᱯᱮ ᱵᱚᱞᱚ ᱫᱟᱲᱮᱭᱟᱜᱼᱟ, ᱢᱤᱫ ᱥᱚᱯᱛᱟᱦᱚ ᱫᱚ ᱚᱸᱰᱮ ᱫᱚ ᱵᱟᱯᱮ ᱵᱚᱞᱚ ᱫᱟᱲᱮᱭᱟᱜᱼᱟ᱾ ᱚᱱᱮ ᱚᱱᱠᱟ ᱚᱥᱩᱵᱤᱫᱷᱟ, ᱟᱹᱰᱤ ᱪᱤᱱᱛᱟᱹ ᱨᱮᱱᱟᱜ ᱠᱟᱛᱷᱟ᱾ ᱤᱧ ᱥᱩᱢᱩᱝ ᱫᱚ ᱵᱟᱹᱧ ᱪᱤᱱᱛᱟᱹ, ᱤᱧ ᱡᱟᱦᱟᱸ ᱛᱤᱱᱟᱹᱜ ᱤᱧ ᱪᱤᱱᱛᱟᱹᱜ ᱠᱟᱱᱟ ᱪᱮ, ᱵᱷᱤᱰᱤᱭᱳ ᱧᱮᱞ ᱠᱚ ᱚᱱᱟ ᱠᱷᱚᱱ ᱰᱷᱮᱨ ᱠᱚ ᱪᱤᱱᱛᱟᱹᱜ ᱠᱟᱱᱟ᱾ ᱩᱱᱠᱩ ᱠᱚ ᱢᱮᱱᱮᱫᱼᱟ ᱢᱤᱫ ᱥᱚᱯᱛᱟᱦᱚ ᱱᱟᱜ ᱵᱟᱵᱚ ᱧᱮᱞ ᱫᱟᱲᱮᱭᱟᱠᱚᱣᱟ ᱥᱤᱝᱜᱩ ᱛᱮᱠᱚ ᱫᱚ᱾ ᱮᱱᱠᱷᱟᱱ ᱦᱳᱭ, ᱮᱱᱠᱷᱟᱱ ᱟᱫᱚᱧ ᱢᱮᱛᱟᱣ ᱠᱟᱱᱟ ᱟᱨ ᱢᱤᱫᱴᱟᱝ ᱪᱮᱱᱮᱞ ᱤᱧ ᱵᱮᱱᱟᱣ ᱟᱠᱟᱫ ᱫᱚ, ᱚᱱᱟ ᱨᱮᱦᱚᱸ ᱤᱧ ᱟᱲᱟᱜᱟ, ᱚᱱᱟ ᱨᱮᱵᱚᱱ ᱧᱮᱯᱮᱞᱟ᱾ ᱚᱱᱮ ᱚᱱᱟ ᱛᱮᱦᱮᱧ ᱫᱚ ᱯᱨᱚᱵᱞᱮᱢ ᱫᱚ ᱦᱩᱭ ᱟᱠᱟᱱᱟ᱾ ᱛᱮᱦᱮᱧ ᱥᱮᱛᱟᱜ ᱨᱮ ᱚᱱᱟ ᱠᱷᱟᱹᱛᱤᱨ ᱜᱤᱧ ᱚᱠᱟ ᱥᱮᱱ ᱵᱟᱹᱧ ᱚᱠᱟ ᱥᱮᱫᱚᱜ ᱠᱟᱱᱟ ᱯᱟᱨᱟ᱾ ᱟᱹᱲᱤᱥ ᱛᱮ ᱟᱫᱚ ᱪᱤᱱᱛᱟᱹ ᱨᱤᱧ ᱛᱟᱦᱮᱸ ᱞᱮᱱᱟ᱾ ᱟᱪᱪᱷᱟ, ᱫᱮᱞᱟ ᱱᱤᱛᱚᱜ ᱫᱚ ᱤᱱᱟᱹᱜ ᱜᱮᱵᱚᱱ ᱪᱤᱱᱛᱟᱹᱜᱼᱟ, ᱟᱯᱮ ᱧᱮᱧᱮᱞ ᱠᱚᱦᱚᱸ, ᱟᱨ ᱟᱞᱮ ᱦᱚᱸ ᱱᱤᱛᱚᱜ ᱫᱟᱠᱟ ᱞᱮ ᱡᱚᱢ ᱧᱚᱜᱟ ᱛᱟᱵᱚᱱ᱾ ᱦᱳᱭ᱾ ᱴᱟᱭᱤᱢ ᱦᱩᱭ ᱩᱛᱟᱹᱨ ᱟᱠᱟᱱᱟ, ᱥᱤᱸᱜᱟᱹᱲ ᱵᱮᱲᱟ ᱜᱮ ᱪᱮᱫ ᱠᱚ ᱢᱮᱱᱟ? ᱥᱤᱸᱜᱟᱹᱲ ᱵᱮᱲᱟ ᱨᱮᱱᱟᱜ ᱟᱭᱴᱮᱢ ᱪᱮᱫ ᱦᱩᱭ ᱟᱠᱟᱱᱟ ᱧᱮᱞ ᱧᱚᱜᱟ ᱵᱚ᱾ ᱱᱚᱜᱼᱚᱭ ᱱᱚᱣᱟ ᱟᱭᱴᱮᱢ ᱞᱮ ᱵᱮᱱᱟᱣ ᱟᱠᱟᱫᱼᱟ, ᱵᱟᱥᱠᱮ ᱫᱟᱠᱟ ᱟᱨ ᱠᱩᱸᱫᱽᱨᱤ ᱩᱛᱩ᱾ ᱫᱟᱠᱟ ᱠᱚ ᱡᱚᱢ ᱦᱩᱭᱱᱟ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱮᱦᱮᱧ ᱫᱚ ᱟᱬᱜᱟᱛ ᱨᱮ ᱡᱟᱹᱯᱤᱫ ᱦᱩᱭᱩᱜᱼᱟ, ᱜᱟᱯᱟ ᱟᱹᱰᱤ ᱥᱮᱛᱟᱜ ᱨᱮ ᱥᱮᱱ ᱨᱮᱭᱟᱜ ᱢᱮᱱᱟᱜᱼᱟ ᱛᱚ ᱟᱬᱜᱟᱛ ᱨᱮ, ᱚᱱᱟ ᱠᱷᱟᱹᱛᱤᱨ ᱟᱨ ᱛᱮᱦᱮᱧ ᱫᱚ ᱡᱟᱹᱥᱛᱤ ᱜᱷᱟᱹᱲᱤᱡ ᱵᱟᱹᱧ ᱵᱮᱸᱜᱮᱫᱟ ᱛᱟᱵᱚᱱ᱾ ᱟᱬᱜᱟᱛ ᱨᱮ ᱵᱷᱤᱰᱤᱭᱳ ᱮᱰᱤᱴᱤᱝ ᱠᱚ ᱠᱚᱢᱯᱞᱤᱴ ᱠᱟᱛᱮᱫ ᱡᱟᱹᱯᱤᱫ᱾ ᱢᱟ ᱛᱚᱵᱮ ᱵᱷᱤᱰᱤᱭᱳ ᱵᱚᱱ ᱢᱩᱪᱟᱹᱫ ᱠᱟᱜ ᱠᱟᱱᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ ᱜᱮ᱾